ᱠᱩᱲᱢᱤ ᱫᱚ ᱮᱥᱴᱤ ᱛᱟᱹᱞᱤᱠᱟ ᱵᱷᱩᱠᱛᱚ ᱵᱟᱝ ᱠᱚ ᱦᱩᱭᱩᱜ ᱠᱟᱱᱟ᱾ ᱚᱱᱠᱟᱱ ᱢᱤᱫᱴᱮᱱ ᱡᱟᱭᱜᱟ ᱡᱟᱦᱟᱸ ᱨᱮᱫᱚ ᱛᱤᱸᱜᱩ ᱨᱮᱱᱟᱜ ᱡᱟᱭᱜᱟ ᱵᱟᱝ ᱛᱟᱦᱮᱱᱟ, ᱚᱸᱰᱮ ᱵᱟᱭᱨᱮ ᱠᱷᱚᱱ ᱦᱮᱡ ᱠᱟᱛᱮ ᱦᱚᱲ ᱠᱚ ᱡᱚᱲᱚᱜ ᱠᱟᱱᱟ, ᱩᱱᱠᱩ ᱡᱮ ᱩᱱᱠᱩ ᱛᱤᱸᱜᱩ ᱞᱮᱠᱟᱱ ᱡᱟᱭᱜᱟ, ᱵᱟᱛᱷᱨᱩᱢ, ᱚᱱᱟ ᱫᱩᱠ ᱠᱚᱨᱮᱱᱟᱜ ᱥᱮ ᱨᱮᱥᱴ ᱠᱚᱨᱮᱱᱟᱜ ᱡᱟᱭᱜᱟ ᱫᱚ ᱠᱤᱱᱛᱩ ᱠᱳᱞᱠᱟᱛᱟ ᱠᱚᱣᱟᱜ ᱜᱮ ᱢᱤᱫᱴᱮᱱ, ᱩᱱᱠᱩ ᱫᱚ ᱚᱱᱟ ᱚᱲᱟᱜ ᱠᱟᱱ ᱛᱟᱠᱚᱣᱟ, ᱯᱮᱲᱟ ᱠᱚ ᱦᱤᱡᱩᱜ ᱠᱟᱱᱟ, ᱚᱱᱠᱟ ᱞᱮᱠᱟ ᱥᱟᱯᱲᱟᱣ ᱩᱪᱤᱛ ᱛᱟᱦᱮᱸ ᱠᱟᱱ ᱛᱟᱠᱚᱣᱟ, ᱠᱤᱱᱛᱩ ᱚᱱᱠᱟᱱ ᱵᱟᱝ ᱦᱩᱭ ᱠᱟᱱᱟ᱾ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱱᱩᱭ ᱡᱟᱦᱟᱸᱭ ᱜᱚᱢᱠᱮ ᱢᱮᱱᱟᱭᱟ, ᱱᱩᱭ ᱫᱚ ᱟᱭᱢᱟ ᱦᱚᱲ ᱵᱚᱱ ᱪᱤᱱᱦᱟᱹᱣᱮᱭᱟ, ᱢᱟᱱᱚᱛᱟᱱ ᱦᱤᱨᱚᱱᱢᱚᱭ ᱦᱟᱸᱥᱫᱟ ᱜᱚᱢᱠᱮ, ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱨᱮᱱ ᱡᱩᱵᱟ ᱨᱮᱱ ᱥᱮᱠᱨᱮᱴᱟᱨᱤ ᱜᱚᱢᱠᱮ ᱠᱟᱱᱟᱭ᱾ ᱜᱚᱢᱠᱮ, ᱥᱟᱹᱜᱩᱱ ᱫᱟᱨᱟᱢ᱾ ᱦᱮᱸ, ᱡᱚᱦᱟᱨ ᱜᱮ᱾ ᱠᱳᱞᱠᱟᱛᱟ ᱨᱮᱱᱟᱜ ᱥᱤᱟᱨᱟᱭ ᱚᱯᱷᱤᱥ, ᱱᱚᱰᱮ ᱰᱮᱯᱩᱴᱮᱥᱚᱱ ᱛᱟᱦᱮᱸ ᱠᱟᱱᱟ United Forum of All Adivasi Organization ᱯᱟᱥᱴᱟ ᱥᱮᱫ ᱠᱷᱚᱱᱟᱜ, ᱟᱨ ᱟᱯᱮ ᱚᱸᱰᱮ ᱚᱨᱜᱟᱱᱟᱭᱤᱡᱽ ᱞᱮᱫᱟ ᱯᱮ ᱡᱩᱣᱟᱹᱱ ᱠᱚ ᱠᱳᱞᱠᱟᱛᱟ ᱨᱮ ᱚᱠᱟ ᱞᱮᱠᱟ ᱠᱟᱛᱮ ᱦᱚᱲ ᱠᱚ ᱦᱤᱡᱩᱜᱼᱟ, ᱚᱠᱟ ᱞᱮᱠᱟ ᱠᱟᱛᱮ ᱰᱮᱯᱩᱴᱮᱥᱚᱱ ᱦᱩᱭᱩᱜᱼᱟ, ᱨᱩᱴ ᱠᱚ, ᱱᱚᱣᱟ ᱠᱚ ᱚᱠᱟ ᱞᱮᱠᱟ ᱦᱩᱭᱱᱟ ᱥᱤᱟᱨᱟᱭ ᱚᱯᱷᱤᱥ ᱨᱮᱱᱟᱜ ᱰᱮᱯᱩᱴᱮᱥᱚᱱ? ᱡᱟᱦᱟᱸ ᱥᱤᱟᱨᱟᱭ ᱰᱮᱯᱩᱴᱮᱥᱚᱱ ᱵᱚᱱ ᱠᱚᱨᱟᱣ ᱠᱮᱫᱟ, ᱚᱱᱟ ᱫᱚ ᱥᱟᱨᱵᱤᱠ ᱵᱷᱟᱵᱮ ᱡᱟᱦᱟᱸ ᱩᱫᱽᱫᱮᱥᱥᱚ ᱛᱟᱦᱮᱸ ᱠᱟᱱ ᱛᱟᱵᱚᱱᱟ, ᱚᱱᱟ ᱵᱚᱱ ᱥᱚᱯᱷᱚᱞ ᱞᱮᱠᱟ ᱜᱤᱧ ᱢᱚᱱᱮᱭᱮᱫᱟ᱾ ᱮᱵᱚᱝ ᱱᱤᱭᱟᱹ ᱯᱨᱚᱛᱷᱚᱢ ᱵᱟᱨ ᱤᱭᱩᱱᱟᱭᱴᱮᱰ ᱯᱷᱳᱨᱟᱢ ᱡᱩᱵᱚ ᱠᱚᱣᱟᱜ ᱢᱤᱫᱴᱮᱱ ᱵᱤᱥᱥᱟᱥ ᱟᱠᱚᱣᱟᱭ ᱢᱮᱱᱛᱮ ᱢᱤᱫᱴᱮᱱ ᱫᱟᱭᱤᱛᱛᱚ ᱠᱚ ᱮᱢᱟᱜ ᱠᱚ ᱛᱟᱦᱮᱱᱟ, ᱵᱚᱞᱮ ᱟᱞᱮ ᱞᱮ ᱚᱱᱟ ᱫᱟᱭᱤᱛᱛᱚ ᱞᱮ ᱦᱟᱛᱟᱣ ᱞᱮᱫᱟ ᱯᱚᱨᱤᱪᱟᱞᱚᱱᱟ ᱥᱮ ᱟᱭᱳᱡᱚᱱ ᱨᱮᱱᱟᱜ, ᱮᱵᱚᱝ ᱟᱞᱮ ᱞᱮᱠᱟ ᱞᱮ ᱪᱮᱥᱴᱟ ᱟᱠᱟᱫᱟ᱾ ᱮᱨᱯᱚᱨ ᱡᱮ ᱵᱷᱟᱵᱛᱮ ᱢᱟᱱᱩᱥ ᱥᱮ ᱟᱹᱫᱤᱵᱟᱹᱥᱤ ᱠᱚ ᱦᱮᱡ ᱟᱠᱟᱱᱟ ᱮᱵᱚᱝ ᱟᱥᱟᱱᱩᱨᱩᱯ ᱠᱚ ᱛᱟᱦᱮᱸ ᱠᱟᱱᱟ ᱠᱚ, ᱵᱷᱟᱜᱤ ᱜᱮᱠᱚ ᱦᱮᱡ ᱟᱠᱟᱱᱟ ᱮᱵᱚᱝ ᱞᱟᱦᱟ ᱫᱤᱱ ᱠᱷᱚᱱ ᱜᱮ ᱛᱟᱞᱟ ᱧᱤᱫᱟᱹ ᱵᱮᱸᱜᱮᱫ ᱠᱟᱛᱮ ᱠᱚ ᱦᱤᱡᱩᱜ ᱠᱟᱱᱟ᱾ ᱱᱚᱣᱟ ᱫᱚ ᱵᱷᱟᱜᱤ ᱫᱤᱠ ᱤᱧ ᱢᱚᱱᱮᱭᱟ ᱮᱵᱚᱝ ᱵᱷᱟᱜᱤ ᱜᱮ ᱥᱚᱯᱷᱚᱞ ᱞᱮᱠᱟ ᱜᱤᱧ ᱢᱚᱱᱮᱭᱟ ᱤᱧ᱾ ᱮᱠᱟᱞ, ᱮᱠᱟᱞ᱾ ᱚᱸᱰᱮ ᱥᱤᱟᱨᱟᱭ ᱚᱯᱷᱤᱥ ᱨᱮ ᱡᱟᱦᱟᱸ ᱰᱮᱯᱩᱴᱮᱥᱚᱱ ᱦᱩᱭ ᱞᱮᱱᱟ, ᱰᱮᱯᱩᱴᱮᱥᱚᱱ ᱠᱟᱛᱮ ᱚᱸᱰᱮ ᱠᱷᱚᱱᱟᱜ ᱪᱮᱫ ᱯᱷᱤᱰᱵᱮᱠ ᱵᱚᱱ ᱧᱟᱢ ᱠᱮᱜᱼᱟ? ᱪᱮᱫ ᱠᱚᱠᱚ ᱢᱮᱱ ᱦᱚᱪᱚ ᱠᱮᱫᱟ ᱚᱸᱰᱮ? ᱟᱵᱚᱣᱟᱜ ᱢᱟ ᱫᱟᱹᱵᱤ ᱫᱟᱵᱟ ᱞᱟᱦᱟ ᱠᱷᱚᱱ ᱜᱮ ᱦᱟᱸᱜ ᱵᱚᱱ ᱟᱞᱳᱪᱚᱱᱟ ᱟᱠᱟᱫ ᱛᱟᱦᱮᱸᱫ, ᱢᱮᱱᱠᱷᱟᱱ ᱩᱱᱠᱩᱣᱟᱜ ᱯᱷᱤᱰᱵᱮᱠ ᱪᱮᱫ ᱦᱩᱭᱱᱟ? ᱥᱟᱵᱷᱟᱵᱤᱠ ᱵᱷᱟᱵᱮ ᱰᱮᱯᱩᱴᱮᱥᱚᱱ ᱯᱩᱨᱟᱹᱣ ᱯᱚᱨᱮ ᱡᱟᱦᱟᱸᱭ ᱯᱨᱚᱛᱤᱱᱤᱫᱷᱤ ᱫᱚᱞ ᱟᱵᱚ ᱵᱷᱤᱛᱨᱤ ᱨᱮᱠᱚ ᱪᱟᱞᱟᱣ ᱞᱮᱱᱟ, ᱯᱨᱟᱭ 2 ᱜᱷᱚᱱᱴᱟ ᱨᱮᱱᱟᱜ ᱜᱟᱞᱢᱟᱨᱟᱣ ᱵᱷᱤᱛᱨᱤ ᱨᱮ ᱛᱟᱦᱮᱸ ᱠᱟᱱ ᱛᱟᱠᱚᱣᱟ᱾ ᱮᱵᱚᱝ ᱚᱸᱰᱮ ᱠᱷᱚᱱ ᱩᱰᱩᱠ ᱛᱚᱨᱟ ᱜᱮ ᱡᱚᱭᱮᱱᱴ ᱠᱚᱱᱵᱷᱮᱱᱟᱨ ᱢᱤᱛᱩᱱ ᱵᱟᱹᱵᱩ ᱟᱵᱚ ᱡᱚᱛᱚ ᱦᱚᱲ ᱥᱟᱢᱟᱝ ᱨᱮ ᱚᱸᱰᱮᱭ ᱞᱟᱹᱭ ᱠᱮᱫᱟ ᱵᱷᱤᱛᱨᱤ ᱨᱮ, ᱛᱟᱣ ᱚᱱᱟᱜᱮ ᱥᱚᱨᱴ ᱛᱤᱧ ᱞᱟᱹᱭ ᱞᱮᱠᱷᱟᱱ, ᱚᱸᱰᱮ ᱩᱱᱤᱭᱟᱜ ᱵᱚᱠᱛᱤᱛᱟ ᱢᱟᱫᱽᱫᱷᱚᱢ ᱥᱮ ᱤᱧᱟᱹᱜ ᱜᱟᱞᱢᱟᱨᱟᱣ ᱩᱱᱠᱩ ᱥᱟᱛᱮ ᱚᱱᱟ ᱢᱟᱫᱽᱫᱷᱚᱢ ᱛᱮ ᱡᱟᱦᱟᱸᱧ ᱵᱩᱡᱽ ᱠᱟᱫᱟ, ᱚᱱᱟ ᱫᱚ ᱦᱩᱭᱩᱜ ᱠᱟᱱᱟ ᱟᱵᱚ ᱵᱚᱱ ᱧᱟᱢ ᱠᱟᱫᱟ ᱡᱮ ᱥᱤᱟᱨᱟᱭ ᱡᱟᱦᱟᱸ ᱵᱚᱱ ᱫᱟᱹᱵᱤᱣᱟᱭ ᱠᱟᱱᱟ ᱡᱮ ᱠᱩᱲᱢᱤ ᱥᱮ ᱟᱹᱫᱤᱵᱟᱹᱥᱤ ᱠᱚᱫᱚ ᱠᱳᱱᱳ ᱫᱤᱱ ᱮᱥᱴᱤ ᱛᱟᱹᱞᱤᱠᱟ ᱵᱷᱩᱠᱛᱚ ᱵᱟᱝ ᱠᱚ ᱦᱩᱭ ᱫᱟᱲᱮᱭᱟᱜᱼᱟ, ᱮᱵᱚᱝ ᱚᱱᱟᱜᱮ ᱨᱤᱯᱞᱟᱭ ᱧᱟᱢ ᱟᱠᱟᱱᱟ ᱡᱮ ᱠᱩᱲᱢᱤ ᱫᱚ ᱮᱥᱴᱤ ᱛᱟᱹᱞᱤᱠᱟ ᱵᱷᱩᱠᱛᱚ ᱵᱟᱝ ᱠᱚ ᱦᱩᱭᱩᱜ ᱠᱟᱱᱟ᱾ ᱱᱚᱣᱟ ᱜᱮ ᱯᱨᱚᱛᱷᱚᱢ ᱫᱟᱹᱵᱤ ᱛᱟᱦᱮᱸ ᱠᱟᱱ ᱛᱟᱵᱚᱱᱟ, ᱮᱵᱚᱝ ᱚᱱᱟ ᱦᱩᱭ ᱠᱟᱱᱟ, ᱟᱵᱚᱣᱟᱜ ᱫᱟᱹᱵᱤ ᱢᱚᱛᱚ ᱜᱮ ᱦᱩᱭ ᱠᱟᱱᱟ, ᱚᱱᱟ ᱨᱤᱯᱞᱟᱭ ᱥᱤᱟᱨᱟᱭ ᱚᱯᱷᱤᱥ ᱠᱷᱚᱱ ᱧᱟᱢ ᱟᱠᱟᱱᱟ᱾ ᱥᱟᱶᱛᱮ ᱵᱤᱥᱮᱥ ᱠᱚᱨᱮ ᱩᱱᱤ ᱵᱚᱨᱩᱱ ᱢᱟᱦᱟᱛᱚ ᱥᱮ ᱩᱡᱡᱚᱞ ᱢᱟᱦᱟᱛᱚ ᱵᱤᱥᱚᱭ ᱱᱤᱭᱮ ᱜᱮ ᱜᱟᱞᱢᱟᱨᱟᱣ ᱠᱟᱱᱟ ᱡᱮ ᱟᱯᱮ ᱚᱯᱷᱤᱥ ᱠᱷᱚᱱ ᱛᱚᱨᱚᱯ ᱠᱷᱚᱱ ᱡᱟᱦᱟᱸ ᱨᱮᱠᱚᱢᱮᱱᱰᱮᱥᱚᱱ ᱯᱮ ᱮᱢᱮᱫ ᱛᱟᱦᱮᱱᱟ, ᱚᱱᱟ ᱵᱷᱩᱞ ᱵᱷᱟᱞ ᱛᱟᱦᱮᱸ ᱠᱟᱱᱟ, ᱟᱯᱮ ᱛᱤᱱᱟᱹᱜ ᱫᱤᱱ ᱢᱚᱫᱽᱫᱷᱮ ᱚᱱᱟ ᱯᱮ ᱥᱚᱢᱟᱫᱷᱟᱱ ᱮᱫᱟ, ᱚᱱᱟ ᱨᱮᱱᱟᱜ ᱨᱤᱯᱞᱟᱭ ᱮᱵᱚᱝ ᱯᱚᱨᱚᱵᱚᱨᱛᱤ ᱠᱟᱞᱮ ᱟᱵᱚ ᱤᱱᱯᱷᱚᱨᱢᱮᱥᱚᱱ ᱮᱢ, ᱚᱱᱟ ᱪᱮᱫ ᱠᱚ᱾ ᱥᱟᱶᱛᱮ ᱟᱵᱚ ᱡᱮ ᱱᱚᱜᱼᱚᱭ ᱡᱮ ᱵᱤᱵᱷᱤᱱᱱᱚ ᱥᱚᱝᱜᱚᱴᱷᱚᱱ ᱨᱮ ᱱᱚᱰᱮ ᱛᱚᱯᱚᱱ ᱵᱟᱹᱵᱩ ᱡᱮᱢᱚᱱ ᱚᱱᱟ ᱵᱷᱤᱰᱤᱭᱳ ᱢᱟᱫᱽᱫᱷᱚᱢ ᱛᱮᱠᱚ ᱧᱮᱞ ᱟᱠᱟᱫ ᱜᱮᱭᱟ, ᱟᱵᱚᱨᱮᱱ ᱟᱹᱫᱤᱵᱟᱹᱥᱤ ᱠᱚ ᱩᱱᱟᱹᱜ ᱯᱷᱟᱭᱤᱞ ᱠᱚ ᱤᱫᱤ ᱞᱮᱫᱟ, ᱮᱵᱚᱝ ᱚᱸᱰᱮ ᱫᱚ CRI ᱫᱚᱯᱛᱚᱨ ᱨᱮᱱᱟᱜ ᱯᱷᱟᱭᱤᱞ ᱠᱚᱛᱮ ᱛᱚ ᱟᱨ ᱵᱟᱭ ᱰᱟᱠᱟᱨ ᱫᱟᱲᱮᱭᱟᱜᱼᱟᱭ᱾ ᱚᱱᱟ ᱞᱟᱹᱜᱤᱫ ᱜᱮ ᱛᱚᱛᱛᱷᱚ ᱥᱚᱦᱚ ᱫᱚ ᱡᱮᱦᱮᱛᱩ ᱵᱚᱱ ᱪᱟᱞᱟᱣ ᱟᱠᱟᱱᱟ, CRI ᱢᱮᱱ ᱨᱮᱱᱟᱜ ᱪᱮᱫ ᱦᱚᱸ ᱵᱟᱝ ᱠᱟᱱ ᱛᱟᱭᱟ᱾ ᱡᱟᱦᱟᱸ ᱟᱵᱚᱣᱟᱜ ᱯᱨᱚᱛᱷᱚᱢ ᱫᱟᱹᱵᱤ ᱛᱟᱦᱮᱸ ᱠᱟᱱ ᱛᱟᱵᱚᱱᱟ ᱡᱮ ᱠᱩᱲᱢᱤ ᱠᱚ ᱵᱤᱨᱳᱫᱷᱤᱛᱟ, ᱚᱱᱟᱜᱮ ᱥᱚᱯᱷᱚᱞ ᱞᱮᱠᱟᱜᱮ ᱤᱧ ᱢᱚᱱᱮᱭᱮᱫᱟ ᱩᱱᱠᱩᱣᱟᱜ ᱵᱚᱠᱛᱚᱵᱵᱚ ᱢᱟᱫᱽᱫᱷᱚᱢ ᱛᱮ᱾ ᱟᱨ ᱛᱤᱱᱟᱹᱜ ᱜᱟᱱ ᱜᱚᱱᱚᱴᱷᱚᱱ ᱠᱚ ᱱᱚᱰᱮ ᱢᱟ ᱦᱟᱸᱜ ᱞᱤᱥᱴ ᱨᱮ 47ᱴᱤ ᱥᱚᱝᱜᱚᱴᱷᱚᱱ ᱢᱮᱱᱟᱜ ᱠᱚ ᱯᱚᱥᱪᱤᱢ ᱵᱟᱝᱞᱟ ᱯᱚᱱᱚᱛ ᱨᱮᱱ ᱡᱟᱦᱟᱸᱭ ᱜᱚᱱᱚᱴᱷᱚᱱ ᱠᱚ, ᱛᱤᱱᱟᱹᱜ ᱜᱟᱱ ᱠᱚ ᱥᱮᱴᱮᱨ ᱞᱮᱱᱟ, ᱛᱤᱱᱟᱹᱜ ᱜᱟᱱ ᱥᱚᱝᱜᱚᱴᱷᱚᱱ ᱨᱮᱱ ᱠᱚ ᱥᱮᱴᱮᱨ ᱞᱮᱱᱟ? ᱤᱭᱩᱯᱷᱟ ᱢᱟᱱᱮ ᱜᱮ 46ᱴᱤ ᱜᱚᱱᱚ ᱥᱚᱝᱜᱚᱴᱷᱚᱱ ᱨᱮᱱᱟᱜ ᱡᱳᱴ, ᱥᱟᱶᱛᱮ ᱟᱨᱚ ᱮᱴᱟᱜ ᱥᱚᱝᱜᱚᱴᱷᱚᱱ ᱠᱚ ᱱᱟᱣᱟ ᱱᱟᱣᱟ ᱠᱚ ᱡᱩᱠᱛᱚ ᱥᱟᱱᱟᱭᱮᱫ ᱠᱚᱣᱟ᱾ ᱠᱤᱱᱛᱩ ᱡᱮ ᱵᱷᱟᱵᱛᱮ ᱡᱮᱦᱮᱛᱩ ᱵᱟᱭᱨᱮ ᱨᱤᱧ ᱯᱚᱨᱤᱪᱟᱞᱚᱱᱟᱭᱮᱫ ᱛᱟᱦᱮᱱᱟ ᱢᱟᱭᱤᱠ ᱢᱟᱫᱽᱫᱷᱚᱢ ᱛᱮ, ᱛᱟᱛᱮ ᱵᱤᱵᱷᱤᱱᱱᱚ ᱥᱚᱝᱜᱚᱴᱷᱚᱱ ᱠᱚᱨᱮᱱ ᱱᱮᱛᱨᱤᱛᱛᱚ ᱠᱚ ᱦᱮᱡ ᱞᱮᱱᱟ, ᱢᱟᱭᱤᱠ ᱢᱟᱫᱽᱫᱷᱚᱢ ᱛᱮᱠᱚ ᱞᱟᱹᱭ ᱠᱮᱫᱟ, ᱥᱟᱶᱛᱮ ᱢᱤᱫᱴᱮᱱ ᱨᱤᱯᱳᱨᱴᱤᱝ ᱦᱚᱸᱠᱚ ᱮᱢ ᱠᱮᱫᱟ᱾ ᱛᱚ ᱥᱟᱫᱷᱟᱨᱚᱱᱚᱛᱚ ᱡᱟᱦᱟᱸᱭ ᱨᱟᱡᱽᱡᱚ ᱵᱮᱯᱤ ᱠᱚ ᱠᱟᱹᱢᱤᱭᱮᱫᱟ ᱚᱱᱠᱟᱱ ᱥᱚᱝᱜᱚᱴᱷᱚᱱ ᱥᱮ ᱵᱟᱨᱭᱟ ᱯᱮᱭᱟ ᱡᱮᱞᱟ ᱯᱩᱱᱭᱟ ᱡᱮᱞᱟ ᱨᱮ ᱩᱱᱠᱩᱣᱟᱜ ᱥᱚᱝᱜᱚᱴᱷᱚᱱ ᱢᱮᱱᱟᱜ ᱛᱟᱠᱚᱣᱟ, ᱩᱱᱠᱩ ᱥᱚᱝᱜᱚᱴᱷᱚᱱ ᱠᱚ ᱥᱟᱶᱛᱮ ᱜᱮ ᱤᱧᱟᱹᱜ ᱥᱮᱫᱤᱱ ᱩᱯᱨᱩᱢ ᱦᱩᱭᱱᱟ ᱮᱵᱚᱝ ᱨᱤᱯᱳᱨᱴᱤᱝ ᱠᱚ ᱮᱢ ᱠᱮᱫᱟ᱾ ᱛᱟᱛᱮ ᱡᱚᱛᱚ ᱦᱚᱲ ᱵᱚᱱ ᱵᱟᱲᱟᱭᱟ ᱠᱚᱢ ᱵᱮᱥᱤ ᱚᱱᱠᱟᱱ ᱥᱚᱝᱜᱚᱴᱷᱚᱱ ᱠᱚᱣᱟᱜ ᱧᱩᱛᱩᱢ᱾ ᱥᱟᱶᱛᱮ ᱩᱱᱠᱩ 46ᱴᱤ ᱢᱚᱫᱽᱫᱷᱮ ᱦᱚᱭᱛᱳ 46ᱴᱤᱣᱟᱜ ᱨᱤᱯᱳᱨᱴᱤᱝ ᱫᱚ ᱵᱟᱝ ᱧᱟᱢ ᱠᱟᱱᱟ, ᱚᱵᱚᱥᱥᱳᱭ ᱠᱚ ᱦᱮᱡ ᱟᱠᱟᱱ ᱜᱮᱭᱟ ᱩᱱᱟᱹᱜ ᱦᱚᱲ ᱢᱚᱫᱽᱫᱷᱮ ᱫᱚ᱾ ᱛᱚ ᱡᱟᱭᱦᱳᱠ, ᱢᱚᱴᱟᱢᱩᱴᱤ ᱡᱟᱦᱟᱸᱭ ᱵᱷᱟᱹᱜᱤ ᱱᱮᱛᱨᱤᱛᱛᱚ ᱠᱚ ᱮᱢ ᱫᱟ, ᱱᱮᱛᱨᱤᱛᱛᱚᱵᱟᱱ ᱚᱱᱠᱟᱱ ᱥᱚᱝᱜᱚᱴᱷᱚᱱ ᱥᱮ ᱵᱷᱟᱹᱜᱤ ᱥᱚᱝᱜᱚᱴᱷᱚᱱ ᱡᱳᱨ ᱮᱠᱴᱩ ᱦᱚᱞᱮᱣ ᱢᱮᱱᱟᱜ ᱛᱟᱠᱚᱣᱟ, ᱚᱱᱠᱟᱱ ᱥᱚᱝᱜᱚᱴᱷᱚᱱ ᱫᱚ ᱚᱵᱚᱥᱥᱳᱭ ᱠᱚ ᱦᱮᱡ ᱟᱠᱟᱱ ᱜᱮᱭᱟ᱾ ᱦᱮᱡ ᱟᱠᱟᱱ ᱜᱮᱭᱟ᱾ ᱱᱚᱣᱟ ᱢᱤᱫᱴᱮᱱ ᱯᱚᱡᱤᱴᱤᱵᱷ ᱫᱤᱠ ᱠᱟᱱ ᱜᱮᱭᱟ᱾ ᱟᱨ ᱢᱤᱫᱴᱮᱱ ᱡᱟᱦᱟᱸ ᱠᱩᱠᱞᱤ ᱫᱚ ᱦᱩᱭᱩᱜ ᱠᱟᱱᱟ ᱡᱮ ᱟᱹᱰᱤ ᱥᱟᱺᱜᱤᱧ ᱥᱟᱺᱜᱤᱧ ᱠᱷᱚᱱᱟᱜ ᱠᱳᱞᱠᱟᱛᱟ ᱨᱮᱱ, ᱵᱤᱥᱮᱥ ᱠᱚᱨᱮ ᱠᱳᱞᱠᱟᱛᱟ ᱱᱟᱜᱟᱨ ᱥᱩᱨ ᱠᱚᱨᱮᱱ ᱢᱟ ᱦᱟᱸᱜ ᱡᱟᱹᱱᱤᱡ ᱠᱚᱢ ᱜᱮ ᱦᱚᱲ ᱠᱚ ᱡᱟᱣᱨᱟ ᱞᱮᱱᱟ, ᱮᱴᱟᱜ ᱮᱴᱟᱜ ᱡᱮᱞᱟ ᱠᱷᱚᱱ, ᱥᱟᱺᱜᱤᱧ ᱥᱟᱺᱜᱤᱧ ᱠᱷᱚᱱ, ᱯᱩᱨᱩᱞᱤᱭᱟᱹ ᱠᱷᱚᱱ ᱥᱮ ᱩᱛᱛᱚᱨ ᱵᱚᱝᱜᱚ ᱠᱷᱚᱱ, ᱵᱟᱸᱠᱩᱲᱟ ᱠᱷᱚᱱᱟᱜ, ᱡᱷᱟᱲᱜᱨᱟᱢ ᱠᱷᱚᱱᱟᱜ, ᱟᱨᱚ ᱟᱭᱢᱟ ᱟᱭᱢᱟ ᱰᱤᱥᱴᱨᱤᱠᱴ ᱠᱷᱚᱱᱟᱜ ᱠᱚ ᱥᱮᱴᱮᱨ ᱟᱠᱟᱱ ᱛᱟᱦᱮᱸᱫ᱾ ᱠᱳᱞᱠᱟᱛᱟ ᱥᱩᱨ ᱨᱮᱱ ᱦᱚᱲ ᱠᱚᱣᱟᱜ ᱚᱱᱠᱟ ᱡᱚᱢᱮᱞᱟᱭ ᱵᱟᱝ ᱧᱮᱞ ᱞᱮᱱᱟ, ᱚᱸᱰᱮ ᱵᱟᱝ ᱠᱚ ᱥᱚᱦᱚᱨ ᱥᱮᱴᱮᱨ ᱞᱮᱱᱟ, ᱪᱮᱫ ᱠᱟᱨᱚᱱ ᱠᱚᱢ ᱧᱮᱞᱮᱜᱼᱟ? ᱚᱵᱚᱥᱥᱳᱭ, ᱱᱚᱣᱟ ᱠᱳᱞᱠᱟᱛᱟ ᱨᱮ ᱦᱩᱭᱩᱜ ᱠᱟᱱᱟ, ᱢᱟᱱᱮ ᱠᱳᱞᱠᱟᱛᱟ ᱨᱮᱱ ᱥᱛᱷᱟᱱᱤᱭᱚ ᱦᱚᱲ ᱜᱮ ᱱᱚᱣᱟ ᱜᱮ ᱟᱭᱳᱡᱚᱱ ᱨᱮᱱᱟᱜ ᱠᱟᱛᱷᱟ᱾ ᱮᱵᱚᱝ ᱟᱭᱳᱡᱚᱱ ᱠᱚᱨᱛᱮ ᱢᱟᱱᱮ ᱠᱳᱞᱠᱟᱛᱟ ᱞᱮᱠᱟᱱ ᱢᱤᱫᱴᱮᱱ ᱡᱟᱭᱜᱟ ᱡᱟᱦᱟᱸ ᱨᱮᱫᱚ ᱛᱤᱸᱜᱩ ᱨᱮᱱᱟᱜ ᱡᱟᱭᱜᱟ ᱵᱟᱝ ᱛᱟᱦᱮᱱᱟ, ᱚᱸᱰᱮ ᱵᱟᱭᱨᱮ ᱠᱷᱚᱱ ᱦᱮᱡ ᱠᱟᱛᱮ ᱢᱟᱱᱮ ᱦᱚᱲ ᱠᱚ ᱡᱚᱲᱚᱜ ᱠᱟᱱᱟ, ᱩᱱᱠᱩ ᱡᱮ ᱩᱱᱠᱩ ᱛᱤᱸᱜᱩ ᱞᱮᱠᱟᱱ ᱡᱟᱭᱜᱟ, ᱵᱟᱛᱷᱨᱩᱢ, ᱚᱱᱟ ᱫᱩᱠ ᱠᱚᱨᱮᱱᱟᱜ ᱥᱮ ᱨᱮᱥᱴ ᱠᱚᱨᱮᱱᱟᱜ ᱡᱟᱭᱜᱟ ᱫᱚ ᱠᱤᱱᱛᱩ ᱠᱳᱞᱠᱟᱛᱟ ᱠᱚᱣᱟᱜ ᱜᱮ ᱢᱤᱫᱴᱮᱱ, ᱩᱱᱠᱩ ᱫᱚ ᱚᱱᱟ ᱚᱲᱟᱜ ᱠᱟᱱ ᱛᱟᱠᱚᱣᱟ, ᱯᱮᱲᱟ ᱠᱚ ᱦᱤᱡᱩᱜ ᱠᱟᱱᱟ, ᱚᱱᱠᱟ ᱞᱮᱠᱟ ᱥᱟᱯᱲᱟᱣ ᱩᱪᱤᱛ ᱛᱟᱦᱮᱸ ᱠᱟᱱ ᱛᱟᱠᱚᱣᱟ᱾ ᱠᱤᱱᱛᱩ ᱚᱱᱠᱟᱱ ᱵᱟᱝ ᱦᱩᱭ ᱠᱟᱱᱟ᱾ ᱟᱫᱚ ᱪᱮᱫ ᱪᱚ ᱤᱧ ᱦᱚᱸ ᱵᱟᱹᱧ ᱵᱩᱡᱟ ᱡᱮ ᱚᱠᱟ ᱴᱷᱮᱡ ᱪᱚ ᱚᱥᱩᱵᱤᱫᱷᱟᱜ ᱠᱟᱱᱟ᱾ ᱵᱟᱠᱷᱟᱡ ᱠᱳᱞᱠᱟᱛᱟ ᱨᱮᱱ ᱦᱚᱲ ᱡᱩᱫᱤ ᱠᱚ ᱫᱟᱲᱮ ᱠᱮᱭᱟ ᱵᱟᱝ, ᱛᱟᱦᱚᱞᱮ ᱡᱮᱠᱳᱱᱳ ᱥᱚᱢᱚᱭ, ᱡᱮᱠᱳᱱᱳ ᱫᱤᱱ ᱟᱵᱚ ᱡᱮᱠᱳᱱᱳ ᱠᱚᱨᱢᱚᱥᱩᱪᱤ ᱵᱚᱱ ᱫᱟᱲᱮᱭᱟᱜᱼᱟ ᱠᱳᱞᱠᱟᱛᱟ ᱨᱮ᱾ ᱠᱤᱱᱛᱩ ᱪᱮᱫᱟᱜ ᱪᱚ ᱢᱚᱱᱮ ᱦᱩᱭᱩᱜ ᱠᱟᱱᱟ ᱚᱠᱟ ᱴᱷᱮᱡ ᱟᱵᱚᱣᱟᱜ ᱢᱚᱛᱚ ᱯᱟᱨᱛᱷᱚᱠᱠᱚ ᱢᱮᱱᱟᱜ ᱛᱟᱵᱚᱱᱟ, ᱥᱮ ᱡᱟᱦᱟᱱᱟᱜ ᱠᱟᱹᱢᱤ ᱠᱷᱮᱛᱨᱮ ᱡᱟᱦᱟᱱᱟᱜ ᱚᱥᱩᱵᱤᱫᱷᱟ ᱠᱟᱱᱟ ᱵᱚᱱ᱾ ᱠᱤᱱᱛᱩ ᱱᱚᱣᱟ ᱫᱚ ᱢᱟᱱᱮ ᱠᱳᱞᱠᱟᱛᱟ ᱨᱮᱱ ᱦᱚᱲ ᱫᱚ ᱞᱟᱦᱟ ᱜᱮ ᱦᱩᱭᱩᱜᱼᱟ, ᱢᱚᱦᱟᱱᱚᱜᱚᱨᱤ ᱨᱮᱱ ᱦᱚᱲ ᱞᱟᱦᱟ ᱜᱮ ᱦᱩᱭᱩᱜᱼᱟ, ᱛᱚᱵᱮ ᱚᱱᱠᱟ ᱞᱮᱠᱟᱱ ᱡᱟᱭᱜᱟ ᱨᱮ ᱟᱵᱚ ᱟᱹᱫᱤᱵᱟᱹᱥᱤ ᱠᱚᱣᱟᱜ ᱠᱟᱛᱷᱟ ᱵᱚᱱ ᱨᱟᱠᱟᱵ ᱫᱟᱲᱮᱭᱟᱜᱼᱟ᱾ ᱮᱵᱟᱨ ᱵᱟᱭᱨᱮ ᱠᱷᱚᱱ ᱦᱚᱲ ᱠᱚ ᱦᱤᱡᱩᱜ ᱠᱟᱱᱟ, ᱩᱱᱠᱩ ᱠᱚ ᱚᱥᱩᱵᱤᱫᱷᱟᱜ ᱠᱟᱱᱟ, ᱠᱳᱞᱠᱟᱛᱟ ᱨᱮᱱ ᱥᱛᱷᱟᱱᱤᱭᱚ ᱦᱚᱲ ᱫᱚ ᱴᱷᱤᱠ ᱴᱷᱟᱠ ᱠᱚ ᱞᱟᱹᱭ ᱫᱟᱲᱮᱭᱟᱜᱼᱟ ᱚᱱᱟ ᱡᱟᱭᱜᱟ ᱠᱚ, ᱥᱩᱵᱤᱫᱷᱟ ᱠᱚ, ᱚᱥᱩᱵᱤᱫᱷᱟ ᱠᱚ᱾ ᱛᱚ ᱛᱤᱦᱤᱧ ᱟᱢᱟᱜ ᱵᱷᱤᱰᱤᱭᱳ ᱱᱚᱣᱟ ᱢᱟᱫᱽᱫᱷᱚᱢ ᱛᱮ ᱤᱧ ᱵᱟᱨᱛᱟᱧ ᱮᱢᱟ ᱠᱚ ᱠᱟᱱᱟ ᱡᱮ ᱟᱯᱮ ᱡᱩᱫᱤ ᱯᱮ ᱞᱟᱦᱟᱜ ᱠᱷᱟᱡ ᱵᱟᱝ, ᱱᱚᱜᱼᱚᱭ ᱡᱮ ᱯᱨᱟᱱᱛᱤᱭᱚ ᱦᱚᱲ ᱠᱚ ᱦᱤᱡᱩᱜ ᱠᱟᱱᱟ, ᱚᱱᱟ ᱟᱵᱚ ᱟᱹᱫᱤᱵᱟᱹᱥᱤ ᱠᱚ ᱞᱟᱹᱜᱤᱫ, ᱟᱯᱮ ᱠᱳᱞᱠᱟᱛᱟ ᱢᱟᱱᱮ ᱜᱮ ᱥᱤᱠᱠᱷᱤᱛᱚ ᱮᱠᱴᱩ ᱪᱟᱹᱠᱨᱤᱡᱤᱵᱤ ᱦᱚᱲ ᱠᱟᱱᱟ ᱯᱮ, ᱟᱯᱮ ᱡᱩᱫᱤ ᱯᱮ ᱞᱟᱦᱟᱜᱼᱟ, ᱮᱠᱴᱩ ᱯᱮ ᱞᱟᱦᱟᱜᱼᱟ, ᱮᱠᱴᱩ ᱯᱮ ᱛᱤᱸᱜᱩᱱᱟ ᱱᱟᱥᱮᱱᱟᱜ, ᱚᱱᱟᱛᱮ ᱟᱵᱚᱣᱟᱜ ᱡᱟᱦᱟᱸ ᱠᱟᱹᱢᱤ ᱨᱮᱱᱟᱜ ᱜᱚᱛᱤ ᱛᱟᱦᱮᱱᱟ, ᱚᱱᱟ ᱫᱚ ᱥᱚᱵ ᱥᱚᱢᱚᱭ ᱞᱟᱦᱟ ᱤᱫᱤᱜᱼᱟ᱾ ᱱᱚᱣᱟ ᱤᱧᱟᱹᱜ ᱟᱨᱫᱟᱥ ᱛᱟᱦᱮᱱ ᱠᱟᱱᱟ, ᱟᱯᱮ ᱠᱳᱞᱠᱟᱛᱟ ᱨᱮᱱ ᱦᱚᱲ ᱮᱠᱴᱩ ᱞᱟᱦᱟᱜ ᱛᱟᱵᱚᱱ ᱯᱮ, ᱧᱮᱞᱟᱵᱚᱱ ᱟᱹᱫᱤᱵᱟᱹᱥᱤ ᱠᱚᱣᱟᱜ ᱡᱟᱦᱟᱸ ᱚᱫᱷᱤᱠᱟᱨ ᱦᱟᱛᱟᱣ ᱛᱮ ᱡᱟᱦᱟᱸ ᱥᱚᱭ ᱥᱩᱵᱤᱫᱷᱟ ᱦᱩᱭᱩᱜᱼᱟ, ᱚᱱᱟ ᱟᱨᱚ ᱥᱚᱡᱟ ᱛᱮᱵᱚᱱ ᱯᱟᱨᱚᱢ ᱫᱟᱲᱮᱭᱟᱜᱼᱟ᱾ ᱡᱟᱫᱚᱵᱯᱩᱨ ᱤᱭᱩᱱᱤᱵᱷᱟᱨᱥᱤᱴᱤ ᱨᱮᱱ ᱠᱚᱲᱟ ᱠᱩᱲᱤ ᱠᱚᱠᱚ ᱦᱮᱡ ᱞᱮᱱᱟ, ᱯᱟᱹᱴᱷᱩᱣᱟᱹ ᱢᱟᱹᱭ ᱵᱟᱹᱵᱩ ᱛᱟᱠᱚ ᱠᱚ ᱦᱮᱡ ᱞᱮᱱᱟ, ᱢᱮᱱᱠᱷᱟᱱ ᱮᱴᱟᱜ ᱮᱴᱟᱜ ᱟᱨᱦᱚᱸ ᱤᱭᱩᱱᱤᱵᱷᱟᱨᱥᱤᱴᱤ ᱠᱚ ᱢᱮᱱᱟᱜᱼᱟ, ᱟᱨᱦᱚᱸ ᱠᱚᱞᱮᱡᱽ ᱠᱚ ᱢᱮᱱᱟᱜᱼᱟ, ᱟᱨᱦᱚᱸ ᱢᱮᱰᱤᱠᱮᱞ ᱠᱚᱞᱮᱡᱽ ᱠᱚ ᱢᱮᱱᱟᱜᱼᱟ, ᱱᱚᱣᱟ ᱠᱚᱨᱮᱱ ᱟᱭᱢᱟ ᱯᱟᱹᱴᱷᱩᱣᱟᱹ ᱚᱸᱰᱮ ᱯᱨᱟᱭ ᱠᱚᱭᱮᱠ ᱦᱟᱡᱟᱨ ᱯᱟᱹᱴᱷᱩᱣᱟᱹ ᱠᱚ ᱟᱵᱚ ᱯᱚᱥᱪᱤᱢ ᱵᱟᱝᱞᱟ ᱥᱮ ᱯᱚᱥᱪᱤᱢ ᱵᱟᱝᱞᱟ ᱵᱟᱭᱨᱮ ᱠᱷᱚᱱᱟᱜ ᱦᱚᱸ ᱟᱵᱚᱨᱮᱱ ᱥᱟᱱᱛᱟᱲ ᱠᱚᱲᱟ ᱠᱩᱲᱤ ᱠᱚ ᱢᱮᱱᱟᱜ ᱠᱚᱣᱟ᱾ ᱟᱨ ᱱᱩᱠᱩᱣᱟᱜ ᱚᱱᱠᱟ ᱚᱸᱰᱮ ᱡᱚᱢᱮᱞᱟᱭ ᱵᱟᱝ ᱧᱮᱞ ᱞᱮᱱᱟ᱾ ᱪᱮᱫ ᱮᱢ ᱢᱮᱱᱟ, ᱡᱟᱫᱚᱵᱯᱩᱨ ᱵᱟᱫ ᱠᱟᱛᱮ, ᱡᱟᱫᱚᱵᱯᱩᱨ ᱤᱭᱩᱱᱤᱵᱷᱟᱨᱥᱤᱴᱤ ᱨᱮᱱ ᱫᱚᱠᱚ ᱦᱮᱡ ᱞᱮᱱᱟ? ᱦᱮᱸ, ᱱᱚᱣᱟ ᱫᱚ ᱢᱤᱫᱴᱮᱱ ᱡᱟᱫᱚᱵᱯᱩᱨ ᱨᱮᱱᱟᱜ ᱦᱮᱡ ᱨᱮᱱᱟᱜ ᱢᱤᱫᱴᱮᱱ ᱠᱟᱨᱚᱱ ᱦᱩᱭᱩᱜ ᱠᱟᱱᱟ, ᱩᱱᱠᱩ ᱫᱚ ᱢᱤᱫᱴᱮᱱ ᱧᱩᱛᱩᱢ ᱢᱟᱫᱽᱫᱷᱚᱢ ᱛᱮ ᱤᱭᱩᱱᱟᱭᱤᱴ ᱢᱮᱱᱟᱜ ᱠᱚᱣᱟ᱾ ᱛᱮᱢᱱᱤ ᱡᱮᱢᱚᱱ ᱠᱳᱞᱠᱟᱛᱟ ᱵᱤᱥᱥᱚᱵᱤᱫᱽᱫᱟᱞᱚᱭ ᱨᱮ ᱱᱚᱝᱠᱟ ᱯᱟᱹᱴᱷᱩᱣᱟᱹ ᱜᱟᱶᱛᱟ ᱢᱟᱫᱽᱫᱷᱚᱢ ᱛᱮ ᱢᱤᱫᱴᱟᱝ ᱤᱭᱩᱱᱤᱴᱤ ᱡᱟᱭᱜᱟ ᱨᱮ ᱢᱮᱱᱟᱜ ᱠᱚᱣᱟ᱾ ᱮᱵᱟᱨ ᱚᱱᱱᱟᱱᱱᱚ ᱠᱚᱞᱮᱡᱽ ᱨᱮ ᱚᱱᱠᱟᱱ ᱪᱷᱚᱱᱱᱚ ᱪᱷᱟᱲᱟ ᱵᱷᱟᱵᱮ ᱟᱵᱚ ᱥᱟᱱᱛᱟᱲ ᱥᱮ ᱟᱹᱫᱤᱵᱟᱹᱥᱤ ᱜᱤᱫᱽᱨᱟᱹ ᱫᱚ ᱢᱮᱱᱟᱜ ᱠᱚᱜᱮᱭᱟ, ᱚᱵᱚᱥᱥᱳᱭ ᱢᱮᱱᱟᱜ ᱠᱚᱣᱟ, ᱠᱤᱱᱛᱩ ᱚᱱᱮᱧ ᱢᱮᱱ ᱠᱷᱟᱡ ᱵᱟᱢ ᱜᱟᱛᱮ ᱞᱮᱠᱚ ᱠᱷᱟᱡ ᱵᱟᱠᱚ ᱦᱤᱡᱩᱜᱼᱟ᱾ ᱱᱚᱣᱟ ᱜᱮ ᱦᱩᱭᱩᱜ ᱠᱟᱱᱟ ᱢᱤᱫᱴᱮᱱ ᱚᱥᱩᱵᱤᱫᱷᱟ ᱠᱟᱱᱟ᱾ ᱡᱮᱢᱚᱱ ᱱᱩᱠᱩ ᱡᱟᱫᱚᱵᱯᱩᱨ ᱨᱮᱱ ᱢᱮᱱ ᱦᱩᱭ ᱞᱮᱱᱟ ᱡᱮ ᱟᱯᱮ ᱮᱠᱴᱩ ᱵᱷᱚᱞᱮᱱᱴᱤᱭᱟᱨ ᱫᱟᱭᱤᱛᱛᱚ ᱦᱟᱛᱟᱣ ᱦᱩᱭᱩᱜ ᱛᱟᱯᱮᱭᱟ᱾ ᱚᱱᱮ ᱡᱮ ᱤᱭᱩᱱᱤᱴᱤ ᱢᱮᱱᱟᱜ ᱛᱟᱠᱚᱣᱟ ᱟᱠᱚ ᱢᱚᱫᱽᱫᱷᱮ, ᱚᱱᱟ ᱵᱷᱚᱞᱮᱱᱴᱤᱭᱟᱨ ᱟᱠᱚ ᱫᱟᱭᱤᱛᱛᱚ ᱦᱟᱛᱟᱣ ᱛᱮ ᱥᱩᱵᱤᱫᱷᱟᱭᱮᱱ ᱛᱟᱠᱚᱣᱟ᱾ ᱛᱮᱢᱱᱤ ᱢᱮᱰᱤᱠᱮᱞ ᱠᱚᱞᱮᱡᱽ ᱨᱮᱱ ᱠᱚ ᱛᱟᱦᱮᱸ ᱠᱟᱱᱟ, ᱠᱤᱱᱛᱩ ᱚᱱᱟ ᱜᱨᱩᱯ ᱜᱨᱩᱯ ᱟᱛᱮ ᱡᱟᱦᱟᱸ ᱦᱮᱡ ᱨᱮᱱᱟᱜ ᱠᱟᱛᱷᱟ, ᱚᱱᱟ ᱫᱚ ᱵᱟᱝ ᱠᱚ ᱛᱟᱦᱮᱸ ᱠᱟᱱᱟ, ᱮᱠᱴᱩ ᱮᱥᱠᱟᱨ ᱮᱥᱠᱟᱨ ᱠᱚ ᱦᱮᱡ ᱟᱠᱟᱱᱟ᱾ ᱛᱚ ᱠᱟᱛᱷᱟ ᱫᱚ ᱦᱩᱭᱩᱜ ᱠᱟᱱᱟ, ᱡᱚᱛᱚ ᱡᱟᱦᱟᱸᱭ ᱠᱚ ᱯᱟᱲᱦᱟᱜ ᱠᱟᱱᱟ, ᱛᱚ ᱵᱟᱭᱨᱮ ᱠᱚ ᱦᱮᱡ ᱠᱟᱛᱮ ᱠᱚ ᱯᱟᱲᱦᱟᱜ ᱠᱟᱱᱟ, ᱛᱚ ᱠᱟᱛᱷᱟ ᱡᱮᱱᱚ ᱟᱠᱚ ᱢᱚᱫᱽᱫᱷᱮ ᱢᱮᱞ ᱵᱚᱱᱫᱷᱚᱱ ᱵᱟᱝ ᱦᱩᱭ ᱠᱷᱟᱹᱛᱤᱨ ᱛᱮ ᱱᱚᱜᱼᱚᱭ ᱡᱮ ᱪᱟᱞᱟᱣ ᱨᱮᱱᱟᱜ ᱢᱤᱫᱴᱮᱱ ᱥᱮ ᱢᱤᱫ ᱥᱟᱶᱛᱮ ᱜᱨᱩᱯ ᱛᱮ ᱪᱟᱞᱟᱣ ᱨᱮᱱᱟᱜ ᱡᱟᱦᱟᱸ ᱛᱤᱵᱨᱚᱛᱟ ᱛᱟᱦᱮᱱᱟ, ᱚᱱᱟ ᱫᱚ ᱵᱟᱝ ᱦᱩᱭᱩᱜ ᱠᱟᱱᱟ᱾ ᱛᱚ ᱱᱚᱜᱼᱚᱭ ᱡᱮ ᱠᱳᱞᱠᱟᱛᱟ ᱨᱮ ᱢᱟᱡᱷᱮ ᱢᱚᱫᱽᱫᱷᱮ ᱱᱚᱜᱼᱚᱭ ᱡᱮ ᱥᱟᱯᱲᱟᱜ ᱠᱟᱱᱟ, ᱱᱚᱣᱟ ᱠᱚᱫᱚ ᱢᱟᱫᱽᱫᱷᱚᱢ ᱛᱮ ᱟᱠᱚ ᱜᱮᱠᱚ ᱤᱭᱩᱱᱟᱭᱤᱴᱚᱜᱼᱟ᱾ ᱡᱮᱢᱚᱱ ᱠᱤᱪᱷᱩ ᱫᱤᱱ ᱞᱟᱦᱟᱨᱮ ᱢᱤᱫᱴᱮᱱ ᱠᱳᱞᱠᱟᱛᱟ ᱥᱚᱦᱚᱨ ᱨᱮ ᱢᱤᱫᱴᱮᱱ ᱵᱷᱟᱹᱜᱤ ᱚᱱᱟ ᱰᱟᱠᱛᱟᱨ ᱠᱚᱣᱟᱜ ᱥᱚᱦᱚᱡᱳᱜᱤᱛᱟ ᱥᱮ ᱩᱱᱠᱩᱣᱟᱜ ᱥᱟᱯᱳᱨᱴ ᱞᱟᱹᱜᱤᱫ ᱢᱤᱫᱴᱮᱱ ᱠᱚᱨᱟᱣ ᱦᱩᱭᱱᱟ᱾ ᱚᱱᱟ ᱨᱮᱱᱟᱜ ᱜᱮ ᱥᱩᱯᱷᱚᱞ ᱦᱩᱭᱩᱜ ᱠᱟᱱᱟ ᱡᱟᱫᱚᱵᱯᱩᱨ ᱠᱚᱣᱟᱜ ᱱᱚᱣᱟ ᱵᱷᱚᱞᱮᱱᱴᱤᱭᱟᱨ ᱨᱮ ᱤᱱᱵᱷᱚᱞᱵᱷᱢᱮᱱᱴ᱾ ᱛᱚ ᱱᱚᱜᱼᱚ ᱱᱚᱝᱠᱟ ᱥᱴᱮᱯ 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 ᱛᱮ ᱱᱩᱠᱩ ᱟᱹᱜᱩ ᱠᱚ ᱨᱮᱱᱟᱜ ᱪᱮᱥᱴᱟ᱾ ᱮᱵᱚᱝ ᱤᱧ ᱫᱩᱧ ᱢᱮᱱᱟ ᱡᱮ ᱟᱯᱮ ᱡᱟᱦᱟᱸᱭ ᱮᱥᱠᱟᱨ ᱦᱚᱲᱮ ᱦᱚᱸ ᱱᱤᱡᱮᱨᱟᱜ ᱟᱹᱫᱤᱵᱟᱹᱥᱤ ᱞᱟᱹᱜᱤᱫ ᱜᱨᱩᱯ ᱨᱮᱱᱟᱜ ᱫᱚᱨᱠᱟᱨ ᱵᱟᱝ ᱦᱩᱭᱩᱜᱼᱟ᱾ ᱟᱯᱮ ᱱᱤᱡᱮ ᱦᱤᱡᱩᱜ ᱯᱮ, ᱜᱨᱩᱯ ᱮᱢᱱᱤ ᱛᱮᱜᱮ ᱛᱳᱭᱨᱤᱜᱼᱟ ᱵᱚᱞᱮ ᱤᱧ ᱢᱚᱱᱮᱭᱟ᱾ ᱱᱚᱣᱟ ᱡᱟᱫᱚᱵ ᱢᱟᱱᱮ ᱥᱮ ᱠᱳᱞᱠᱟᱛᱟ ᱥᱛᱷᱟᱱᱤᱭᱚ ᱠᱚᱞᱮᱡᱽ ᱠᱚᱴᱷᱮᱱ, ᱯᱟᱹᱴᱷᱩᱣᱟᱹ ᱠᱚᱴᱷᱮᱱ ᱤᱧᱟᱹᱜ ᱟᱨᱫᱟᱥ᱾ ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ ᱟᱨ ᱥᱮ ᱟᱯᱮ ᱡᱩᱣᱟᱹᱱ ᱠᱚ, ᱟᱯᱮ ᱡᱟᱦᱟᱸ ᱡᱩᱵᱟᱣᱟᱜ ᱡᱟᱦᱟᱸ ᱥᱟᱠᱷᱟ ᱢᱮᱱᱟᱜᱼᱟ, ᱱᱚᱣᱟ ᱧᱮᱞ ᱟᱠᱟᱱᱟ ᱡᱮ ᱠᱚᱞᱮᱡᱽ ᱤᱭᱩᱱᱤᱵᱷᱟᱨᱥᱤᱴᱤ ᱠᱚᱨᱮ ᱟᱯᱮ ᱯᱮ ᱜᱟᱯᱟᱞᱢᱟᱨᱟᱣ ᱠᱟᱫᱟ, ᱡᱩᱢᱤᱫ ᱨᱮᱱᱟᱜ ᱯᱮ ᱨᱤᱠᱟᱹᱭᱮᱫᱟ᱾ ᱠᱳᱞᱠᱟᱛᱟ ᱨᱮ ᱠᱤ ᱱᱚᱝᱠᱟ ᱵᱟᱝ ᱯᱮ ᱨᱤᱠᱟᱹᱭᱮᱫ ᱛᱟᱵᱚᱱᱟ ᱡᱮ ᱚᱸᱰᱮ ᱠᱚᱞᱮᱡᱽ ᱠᱚ ᱞᱤᱥᱴ ᱟᱯ ᱠᱟᱛᱮ, ᱠᱚᱞᱮᱡᱽ ᱠᱚ, ᱤᱭᱩᱱᱤᱵᱷᱟᱨᱥᱤᱴᱤ ᱠᱚ, ᱢᱮᱰᱤᱠᱮᱞ ᱠᱚᱞᱮᱡᱽ ᱠᱚ, ᱥᱮ ᱟᱨᱦᱚᱸ ᱥᱮᱠᱴᱟᱨ ᱠᱚᱨᱮ ᱡᱟᱦᱟᱸᱭ ᱠᱚ ᱠᱚᱲᱟ ᱠᱩᱲᱤ ᱢᱤᱫ ᱥᱚᱸᱜᱮ ᱨᱮ ᱢᱮᱱᱟᱜ ᱠᱚᱣᱟ, ᱱᱩᱠᱩ ᱵᱚᱱ ᱡᱩᱢᱤᱫ ᱠᱚᱣᱟ? ᱦᱮᱸ, ᱱᱚᱣᱟ ᱨᱮᱱᱟᱜ ᱯᱚᱨᱤᱠᱚᱞᱯᱚᱱᱟ ᱦᱤᱥᱟᱹᱵ ᱛᱮᱜᱮ ᱡᱟᱦᱟᱸ ᱚᱱᱟ ᱢᱮᱱ ᱠᱮᱫ ᱰᱮᱯᱩᱴᱮᱥᱚᱱ ᱞᱮ ᱫᱚᱦᱚ ᱞᱮᱫᱟ, ᱱᱚᱣᱟ ᱢᱤᱫᱴᱮᱱ ᱴᱨᱟᱭᱟᱞ ᱨᱟᱱ ᱛᱟᱦᱮᱸ ᱠᱟᱱᱟ ᱡᱮ ᱚᱠᱟ ᱨᱮᱱ ᱠᱚ ᱵᱷᱟᱹᱜᱤ ᱚᱱᱠᱟ, ᱤᱧ ᱛᱚ ᱟᱨ ᱡᱷᱚᱛᱚ ᱡᱮᱞᱟ ᱨᱮᱫᱚ ᱵᱟᱹᱧ ᱪᱟᱞᱟᱣ ᱫᱟᱲᱮᱭᱟᱜᱼᱟ, ᱠᱤᱱᱛᱩ ᱠᱤᱪᱷᱩ ᱠᱤᱪᱷᱩ ᱜᱤᱫᱽᱨᱟᱹ ᱤᱭᱩᱱᱤᱵᱷᱟᱨᱥᱤᱴᱤ ᱨᱮ ᱚᱵᱚᱥᱥᱳᱭ ᱜᱮ ᱢᱮᱱᱟᱜ ᱠᱚᱣᱟ᱾ ᱩᱫᱟᱦᱚᱨᱚᱱ ᱥᱚᱨᱩᱯ ᱠᱚᱞᱞᱟᱱ ᱵᱤᱥᱥᱚᱵᱤᱫᱽᱫᱟᱞᱚᱭ ᱢᱮᱱᱟᱜᱼᱟ, ᱚᱸᱰᱮ ᱠᱤᱱᱛᱩ ᱵᱟᱝ ᱛᱟᱦᱮᱸ ᱠᱟᱱᱟ ᱥᱮᱨᱚᱠᱚᱢ ᱤᱭᱩᱱᱤᱴᱤ, ᱠᱤᱱᱛᱩ ᱚᱱᱟ ᱠᱚᱨᱢᱚᱥᱩᱪᱤ ᱢᱟᱫᱽᱫᱷᱚᱢ ᱛᱮᱜᱮ ᱤᱭᱟᱹ ᱜᱟᱞᱢᱟᱨᱟᱣ ᱦᱩᱭᱱᱟ ᱮᱵᱚᱝ 30 ᱛᱟᱹᱨᱤᱠᱷ ᱥᱚᱯᱷᱚᱞ ᱮᱱᱟ᱾ ᱡᱟᱫᱚᱵᱯᱩᱨ ᱨᱮ ᱚᱱᱠᱟ ᱠᱟᱛᱮ ᱜᱮ ᱥᱚᱯᱷᱚᱞ ᱟᱠᱟᱱᱟ᱾ ᱯᱟᱹᱴᱷᱩᱣᱟᱹ ᱜᱟᱶᱛᱟ ᱥᱚᱦᱚᱡᱳᱜᱤᱛᱟ ᱛᱮ ᱠᱳᱞᱠᱟᱛᱟ ᱨᱮᱱᱟᱜ ᱥᱛᱷᱟᱱᱤᱭᱚ ᱠᱚᱞᱮᱡᱽ ᱨᱮᱦᱚᱸ ᱥᱚᱦᱚᱡᱳᱜᱤᱛᱟ ᱟᱠᱟᱱᱟ᱾ ᱟᱞᱮ ᱵᱤᱵᱷᱤᱱᱱᱚ ᱠᱚᱞᱮᱡᱽ ᱨᱮᱱ ᱴᱷᱮᱡ ᱞᱮ ᱪᱟᱞᱟᱜ ᱠᱟᱱᱟ, ᱚᱱᱟ ᱩᱫᱽᱫᱮᱥᱥᱚ ᱫᱚ ᱢᱤᱫᱴᱮᱱ ᱠᱟᱱᱟ ᱡᱮ ᱟᱠᱚ ᱢᱚᱫᱽᱫᱷᱮ ᱡᱮᱱᱚ ᱤᱭᱩᱱᱤᱴᱤ ᱡᱩᱛᱩᱜ ᱮᱵᱚᱝ ᱚᱱᱟ ᱤᱭᱩᱱᱤᱴᱤ ᱠᱳᱞᱟᱵᱳᱨᱮᱥᱚᱱ, ᱡᱟᱨ ᱡᱚᱱᱱᱚ ᱠᱚᱞᱮᱡᱮ ᱠᱚᱞᱮᱡᱽ ᱞᱮ ᱪᱟᱞᱟᱜ ᱠᱟᱱᱟ᱾ ᱟᱞᱮ ᱠᱚᱞᱭᱟᱱ ᱥᱚᱢᱤᱛᱤ ᱫᱚ ᱠᱳᱱᱳ ᱫᱤᱱ ᱦᱚᱸ ᱵᱟᱞᱮ ᱪᱤᱱᱛᱟᱹ ᱠᱟᱫᱟ ᱡᱮ ᱟᱞᱮ ᱫᱚ ᱠᱚᱞᱮᱡᱽ ᱨᱮ ᱟᱞᱮᱭᱟᱜ ᱥᱟᱠᱷᱟ ᱥᱚᱝᱜᱚᱴᱷᱚᱱ ᱞᱮ ᱠᱷᱩᱞᱟᱹᱣᱟ ᱥᱮ ᱠᱚᱞᱮᱡᱽ ᱤᱭᱩᱱᱤᱴ ᱞᱮ ᱠᱷᱩᱞᱟᱹᱣᱟ᱾ ᱟᱞᱮ ᱞᱮ ᱢᱮᱱᱫᱟ ᱟᱯᱮᱭᱟᱜ ᱠᱚᱞᱮᱡᱽ ᱢᱚᱫᱽᱫᱷᱮ ᱜᱮ ᱥᱟᱱᱛᱟᱞ ᱢᱤᱫᱴᱮᱱ ᱧᱩᱛᱩᱢ ᱟᱛᱮ, ᱟᱯᱮᱭᱟᱜ ᱠᱚᱞᱮᱡᱽ ᱧᱩᱛᱩᱢ ᱛᱮ ᱢᱤᱫᱴᱮᱱ, ᱟᱯᱮᱭᱟᱜ ᱜᱮ ᱢᱤᱫᱴᱮᱱ ᱡᱟᱦᱟᱱᱟᱜ ᱥᱚᱝᱜᱚᱴᱷᱚᱱ ᱞᱮ ᱠᱷᱩᱞᱟᱹᱣ ᱠᱟᱜᱼᱟ, ᱢᱟᱱᱮ ᱠᱚᱞᱮᱡᱽ ᱨᱮᱱᱟᱜ ᱢᱤᱫᱴᱮᱱ ᱪᱷᱟᱛᱨᱚ ᱥᱚᱝᱜᱚᱴᱷᱚᱱ, ᱟᱹᱫᱤᱵᱟᱹᱥᱤ ᱪᱷᱟᱛᱨᱚ ᱥᱚᱝᱜᱚᱴᱷᱚᱱ᱾ ᱛᱟᱦᱞᱮ ᱚᱱᱟ ᱢᱤᱫᱴᱮᱱ ᱜᱨᱩᱯ ᱨᱮ ᱦᱮᱡ ᱨᱮᱱᱟᱜ ᱢᱤᱫᱴᱮᱱ ᱢᱟᱫᱽᱫᱷᱚᱢ ᱢᱟᱛᱨᱚ ᱠᱟᱱᱟ, ᱡᱟᱦᱟᱸ ᱫᱚ ᱠᱳᱞᱠᱟᱛᱟ ᱵᱤᱥᱥᱚᱵᱤᱫᱽᱫᱟᱞᱚᱭ ᱠᱷᱮᱛᱨᱮ ᱢᱮᱱᱟᱜᱼᱟ, ᱡᱟᱦᱟᱸ ᱫᱚ ᱡᱟᱫᱚᱵᱯᱩᱨ ᱨᱮ ᱢᱮᱱᱟᱜᱼᱟ᱾ ᱢᱮᱰᱤᱠᱮᱞ ᱠᱚᱞᱮᱡᱽ ᱠᱷᱮᱛᱨᱮ ᱱᱩᱠᱩ ᱢᱮᱰᱤᱠᱳᱥ ᱮᱥᱳᱥᱤᱭᱮᱥᱚᱱ ᱢᱟᱫᱽᱫᱷᱚᱢ ᱛᱮ ᱩᱱᱠᱩ ᱠᱳᱞᱟᱵᱳᱨᱮᱴ ᱢᱮᱱᱟᱜ ᱠᱚᱣᱟ ᱟᱠᱚ ᱢᱚᱫᱽᱫᱷᱮ᱾ ᱮᱵᱟᱨ ᱱᱚᱜᱼᱚᱭ ᱡᱮ ᱢᱤᱪᱷᱤᱞ ᱨᱮ ᱡᱟᱦᱟᱸ ᱯᱚᱨᱤᱪᱟᱞᱚᱱᱟ, ᱠᱤᱱᱛᱩ ᱡᱮᱢᱚᱱ ᱯᱷᱩᱨᱜᱟᱹᱞ ᱵᱟᱹᱵᱩ ᱢᱮᱱᱟᱭᱟ ᱢᱮᱰᱤᱠᱳᱥ ᱨᱮᱱ, ᱩᱱᱤ ᱱᱮᱛᱨᱤᱛᱛᱚᱭ ᱮᱢ ᱞᱮᱫᱟ ᱵᱷᱚᱞᱮᱱᱴᱤᱭᱟᱨ ᱢᱟᱫᱽᱫᱷᱚᱢ ᱛᱮ, ᱠᱤᱱᱛᱩ ᱚᱱᱟ ᱩᱱᱠᱩ ᱟᱨᱚ ᱮᱠᱴᱩ ᱞᱟᱦᱟ ᱵᱟᱹᱲᱛᱤ ᱦᱩᱭᱩᱜ ᱛᱟᱠᱚᱣᱟ, ᱚᱱᱟ ᱫᱚ ᱤᱧ ᱦᱚᱧ ᱢᱚᱱᱮᱭᱟ᱾ ᱪᱮᱫᱟᱜ ᱥᱮ ᱢᱮᱰᱤᱠᱳᱥ ᱠᱟᱱᱟ ᱠᱚ, ᱵᱤᱵᱷᱤᱱᱱᱚ ᱥᱩᱵᱤᱫᱷᱟ ᱚᱥᱩᱵᱤᱫᱷᱟ ᱨᱮ ᱟᱠᱚ ᱠᱚ ᱞᱟᱦᱟ ᱫᱟᱲᱮᱭᱟᱜᱼᱟ, ᱰᱟᱠᱛᱟᱨ ᱵᱟᱹᱵᱩ ᱠᱟᱱ ᱛᱟᱵᱚᱱᱟ ᱠᱚ᱾ ᱥᱳ ᱚᱱᱟ ᱠᱚ ᱮᱠᱴᱩ ᱮᱠᱥᱯᱮᱠᱴᱮᱥᱚᱱ ᱫᱚ ᱵᱟᱹᱲᱛᱤ ᱛᱟᱦᱮᱱ ᱜᱮᱭᱟ, ᱯᱚᱨᱚᱵᱚᱨᱛᱤ ᱠᱟᱞᱮ ᱠᱟᱹᱢᱤ ᱠᱟᱹᱢᱤ ᱛᱮᱜᱮ ᱱᱚᱣᱟ ᱫᱚ ᱟᱨᱚ ᱢᱟᱱᱮ ᱥᱚᱦᱚᱡᱳᱜᱤᱛᱟ ᱫᱚ ᱵᱟᱹᱲᱛᱤ ᱤᱫᱤᱜᱼᱟ ᱦᱟᱸᱜ᱾ ᱮᱠᱟᱞ, ᱢᱩᱪᱟᱹᱫ ᱨᱮ ᱪᱮᱫ ᱥᱟᱸᱫᱮᱥ ᱮᱢ ᱮᱢᱟ ᱠᱚᱣᱟ ᱱᱚᱜᱼᱚ ᱱᱚᱝᱠᱟᱱᱟᱜ ᱰᱮᱯᱩᱴᱮᱥᱚᱱ ᱥᱮ ᱦᱟᱯᱮᱱ ᱫᱤᱱ ᱨᱮ ᱚᱠᱟ ᱞᱮᱠᱟ ᱟᱯᱮ ᱯᱮ ᱪᱤᱱᱛᱟᱹ ᱵᱷᱟᱵᱽᱱᱟᱭᱮᱫ ᱛᱟᱵᱚᱱᱟ, ᱥᱟᱱᱟᱢ ᱦᱚᱲ ᱠᱚ ᱪᱮᱫ ᱥᱟᱸᱫᱮᱥ ᱮᱢ ᱮᱢᱟ ᱠᱚᱣᱟ ᱧᱮᱧᱮᱞᱤᱭᱟᱹ ᱠᱚ? ᱡᱟᱦᱟᱸ ᱤᱭᱩᱯᱷᱟ ᱢᱟᱫᱽᱫᱷᱚᱢ ᱛᱮ ᱱᱚᱜᱼᱚᱭ ᱡᱮᱢᱚᱱ ᱰᱮᱯᱩᱴᱮᱥᱚᱱ ᱠᱮᱫᱟ, ᱱᱚᱜᱼᱚᱭ ᱡᱮ ᱢᱤᱫᱴᱮᱱ ᱩᱯᱨᱩᱢ ᱢᱟᱫᱽᱫᱷᱚᱢ ᱛᱮ ᱟᱞᱮᱭᱟᱜ ᱯᱚᱨᱤᱪᱚᱭ ᱠᱟᱱᱟ, ᱡᱩᱵᱚ ᱠᱚ ᱠᱟᱹᱢᱤᱭᱮᱫᱟ᱾ ᱤᱧ ᱫᱚᱧ ᱢᱮᱱᱟ ᱠᱚᱞᱭᱟᱱ ᱥᱚᱢᱤᱛᱤ ᱫᱚ ᱵᱟᱝ, ᱟᱹᱫᱤᱵᱟᱹᱥᱤ ᱥᱚᱢᱟᱡᱽ ᱨᱮᱱ ᱥᱤᱠᱠᱷᱤᱛᱚ ᱡᱩᱵᱚ ᱠᱚ ᱞᱟᱦᱟᱜ ᱠᱟᱱᱟ ᱟᱹᱫᱤᱵᱟᱹᱥᱤ ᱠᱚᱣᱟᱜ ᱡᱟᱦᱟᱸ ᱯᱚᱨᱚᱵᱚᱨᱛᱤ ᱡᱟᱦᱟᱸ ᱟᱱᱫᱳᱞᱚᱱ ᱠᱚᱣᱟᱜ ᱫᱟᱭᱤᱛᱛᱚ ᱦᱟᱛᱟᱣ ᱞᱟᱹᱜᱤᱫ᱾ ᱡᱩᱵᱚ ᱠᱚᱫᱚ ᱱᱚᱜᱼᱚᱭ ᱡᱮ ᱵᱷᱚᱞᱮᱱᱴᱤᱭᱟᱨ ᱢᱟᱫᱽᱫᱷᱚᱢ ᱛᱮ ᱥᱴᱮᱡᱽ ᱡᱩᱛ ᱮᱫᱟ ᱠᱚ, ᱡᱟᱦᱟᱸᱭ ᱮᱛᱚᱫᱤᱱ ᱯᱚᱨᱡᱚᱱᱛᱚ ᱟᱵᱚᱨᱮᱱ ᱦᱟᱲᱟᱢ ᱦᱟᱯᱲᱟᱢ ᱠᱚ ᱟᱵᱚ ᱞᱟᱹᱜᱤᱫ ᱠᱚ ᱡᱩᱛ ᱠᱮᱫᱟ, ᱮᱵᱟᱨ ᱟᱵᱚᱣᱟᱜ ᱫᱟᱭᱤᱛᱛᱚ ᱠᱟᱱᱟ ᱚᱱᱟ ᱡᱮᱱᱟᱨᱮᱥᱚᱱ ᱵᱚᱱ ᱞᱟᱦᱟ ᱤᱫᱤᱭᱟ᱾ ᱛᱚ ᱮ ᱥᱚᱝᱜᱚᱴᱷᱚᱱ ᱨᱮᱱᱟᱜ ᱩᱨᱫᱷᱮ ᱟᱵᱚ ᱡᱩᱵᱚ ᱠᱚ ᱢᱚᱫᱽᱫᱷᱮ ᱤᱭᱩᱱᱤᱴᱤ ᱫᱚᱨᱠᱟᱨ, ᱱᱚᱝᱠᱟᱱᱟᱜ ᱢᱤᱫᱴᱮᱱ ᱟᱱᱫᱳᱞᱚᱱ ᱢᱚᱧᱪᱚ ᱨᱮ ᱥᱟᱯᱲᱟᱣ ᱞᱟᱹᱜᱤᱫ᱾ ᱛᱟᱛᱮ ᱱᱚᱜᱼᱚᱭ ᱡᱮ ᱰᱮᱯᱩᱴᱮᱥᱚᱱ ᱦᱩᱭᱱᱟ, ᱟᱜᱟᱢᱤ ᱫᱤᱱ ᱦᱚᱸ ᱠᱳᱞᱠᱟᱛᱟ ᱨᱮ ᱦᱩᱭᱩᱜᱼᱟ, ᱡᱟᱦᱟᱸ ᱨᱮᱜᱮ ᱦᱩᱭᱩᱜ, ᱟᱵᱚ ᱡᱩᱵᱚ ᱠᱚᱫᱚ ᱠᱤᱱᱛᱩ ᱞᱟᱦᱟ ᱜᱮ ᱦᱩᱭᱩᱜᱼᱟ᱾ ᱟᱵᱚᱨᱮᱱ ᱵᱟᱵᱟ ᱠᱟᱠᱟ ᱛᱟᱠᱚ ᱵᱚᱭᱮᱥ ᱠᱚ ᱟᱨ ᱛᱤᱱᱟᱹᱜ ᱫᱤᱱ ᱠᱚ ᱛᱟᱦᱮᱱᱟ? ᱟᱨ 2-3 ᱵᱚᱪᱷᱚᱨ ᱯᱚᱨᱮ ᱩᱱᱠᱩ ᱫᱚ ᱧᱮᱞᱟᱵᱚᱱ ᱦᱟᱸᱜ ᱟᱨ ᱠᱚ ᱡᱤᱨᱟᱹᱣ ᱜᱚᱫᱚᱜᱼᱟ᱾ ᱠᱤᱱᱛᱩ ᱛᱚᱠᱷᱚᱱ ᱫᱚ ᱛᱟᱦᱚᱞᱮ ᱠᱤ ᱟᱹᱫᱤᱵᱟᱹᱥᱤ ᱵᱟᱠᱚ ᱟᱱᱫᱳᱞᱚᱱᱟ? ᱟᱱᱫᱳᱞᱚᱱ ᱜᱮᱭᱟ ᱠᱚ᱾ ᱛᱟᱦᱚᱞᱮ ᱱᱤᱛ ᱠᱷᱚᱱ ᱟᱵᱚ ᱥᱮᱬᱟ ᱨᱮᱱᱟᱜ ᱡᱟᱭᱜᱟ ᱠᱟᱱᱟ, ᱩᱱᱠᱩ ᱴᱷᱮᱱ ᱚᱵᱷᱤᱜᱽᱜᱚᱛᱟ ᱦᱟᱛᱟᱣ ᱨᱮᱱᱟᱜ ᱡᱟᱭᱜᱟ ᱛᱟᱦᱮᱸ ᱠᱟᱱᱟ᱾ ᱟᱯᱮ ᱦᱤᱡᱩᱜ ᱯᱮ, ᱦᱤᱡᱩᱜ ᱛᱟᱵᱚᱱ ᱯᱮ, ᱢᱤᱫ ᱥᱟᱶ ᱛᱮᱵᱚᱱ ᱠᱟᱹᱢᱤᱭᱟ ᱟᱵᱚ ᱡᱩᱵᱚ ᱠᱚ, ᱮᱵᱚᱝ ᱟᱵᱚ ᱟᱹᱫᱤᱵᱟᱹᱥᱤ ᱥᱚᱢᱟᱡᱽ ᱞᱟᱹᱜᱤᱫ ᱥᱤᱠᱠᱷᱤᱛᱚ ᱥᱚᱝᱜᱷᱚᱵᱚᱫᱽᱫᱷᱚ ᱡᱟᱦᱟᱸ ᱟᱹᱫᱤᱵᱟᱹᱥᱤ ᱥᱚᱢᱟᱡᱽ ᱠᱚ ᱢᱮᱛᱟᱜᱼᱟ, ᱚᱱᱟ ᱨᱮᱱᱟᱜ ᱪᱤᱱᱛᱟᱹ ᱵᱷᱟᱵᱽᱱᱟ ᱠᱟᱛᱮᱫ ᱜᱮ ᱟᱵᱚ ᱵᱚᱱ ᱞᱟᱦᱟᱜ ᱢᱟ᱾ ᱱᱚᱣᱟ ᱜᱮ ᱤᱧ ᱥᱟᱱᱟᱢ ᱡᱩᱵᱚ ᱠᱚᱴᱷᱮᱱ ᱮᱵᱚᱝ ᱟᱞᱮᱭᱟᱜ ᱡᱟᱦᱟᱸ ᱪᱤᱱᱛᱟᱹ ᱵᱷᱟᱵᱽᱱᱟ, ᱚᱱᱟ ᱫᱚ ᱥᱟᱱᱟᱢ ᱟᱹᱫᱤᱵᱟᱹᱥᱤ ᱠᱚᱴᱷᱮᱱ ᱤᱧ ᱞᱟᱹᱭ ᱥᱚᱫᱚᱨ ᱮᱫᱟᱹᱧ᱾ ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ᱾